ᱛᱚ ᱪᱮᱫᱠᱟ ᱧᱮᱞᱚᱜ ᱠᱟᱱᱟ ᱠᱚᱢᱮᱱᱴ ᱛᱟᱵᱚᱱ ᱯᱮ᱾ ᱟᱨ ᱱᱚᱣᱟ ᱫᱚ ᱤᱧ ᱫᱚᱠᱟᱱ ᱨᱮᱫᱚ ᱵᱟᱹᱧ ᱦᱟᱛᱟᱣ ᱠᱟᱫᱟ, ᱚᱱᱞᱟᱭᱤᱱ ᱛᱮᱧ ᱚᱰᱟᱨ ᱞᱮᱫ ᱛᱟᱦᱮᱸᱜᱼᱟ᱾ ᱛᱚ ᱟᱹᱰᱤ ᱢᱟᱨᱟᱝ ᱥᱟᱭᱤᱡᱽ, ᱧᱮᱞ ᱫᱟᱲᱮᱭᱟᱜ ᱠᱟᱱᱟ ᱯᱮ ᱛᱚ ᱯᱩᱨᱟᱹ ᱟᱹᱰᱤ ᱢᱟᱨᱟᱝᱟ᱾ ᱛᱚ ᱚᱱᱟ ᱠᱷᱟᱹᱛᱤᱨ ᱠᱟᱹᱴᱤᱡ ᱥᱮᱞᱟᱭ ᱤᱧ ᱮᱢ ᱞᱮᱫ ᱛᱟᱦᱮᱸᱜᱼᱟ᱾ ᱡᱚᱛᱚ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ᱾ ᱟᱨ ᱤᱧ ᱦᱚᱸ ᱱᱟᱯᱟᱭ ᱜᱮ ᱢᱤᱱᱟᱹᱧᱟ, ᱱᱟᱯᱟᱭ ᱨᱮᱜᱮᱧ ᱛᱟᱦᱮᱱᱟ᱾ ᱟᱨ ᱛᱮᱦᱮᱧ ᱫᱚ ᱱᱚᱜᱼᱚᱭ 8ᱴᱟ ᱵᱟᱡᱟᱜ ᱠᱟᱱᱟ, 8ᱴᱟ ᱠᱷᱚᱱᱟᱜ ᱜᱮ ᱤᱧ ᱛᱮᱦᱮᱧ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱵᱷᱤᱰᱤᱭᱳ ᱵᱟᱝ ᱥᱠᱤᱯ ᱠᱟᱛᱮᱫ ᱯᱳᱭᱞᱳ ᱠᱷᱚᱱᱟᱜ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱫᱚ ᱢᱟ ᱪᱤᱠᱟᱹᱜ ᱠᱟᱱᱟ ᱤᱧᱟᱹᱜ ᱛᱟᱭᱚᱢ ᱨᱮ? ᱤᱧ ᱵᱷᱤᱰᱤᱭᱳᱧ ᱵᱮᱱᱟᱣ ᱞᱮᱠᱷᱟᱱ ᱜᱮ ᱵᱟᱹᱵᱩ ᱦᱤᱡᱩᱜ ᱟᱭ ᱤᱧᱟᱹᱜ ᱛᱟᱭᱚᱢ ᱨᱮ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧᱟᱜ ᱥᱟᱨᱟᱫᱤᱱ ᱨᱮ ᱤᱧ ᱪᱮᱫ ᱠᱚᱧ ᱪᱤᱠᱟᱹᱭᱮᱫᱟ, ᱛᱮᱦᱮᱧ ᱫᱚ ᱨᱚᱵᱤᱵᱟᱨ ᱠᱟᱱᱟ᱾ ᱛᱚ ᱵᱟᱯᱞᱟ ᱚᱲᱟᱜ ᱨᱮᱢᱟ ᱟᱹᱰᱤ ᱠᱤᱪᱷᱩ ᱡᱚᱢ ᱧᱩ ᱦᱩᱭᱱᱟ, ᱛᱚ ᱛᱮᱦᱮᱧ ᱫᱚ ᱪᱮᱫ ᱦᱟᱸᱜ ᱪᱤᱠᱟᱹ ᱦᱩᱭᱩᱜ ᱠᱟᱱᱟ? ᱟᱨ ᱤᱧᱟᱹᱜ ᱟᱹᱰᱤ ᱠᱤᱪᱷᱩ ᱠᱟᱪᱟᱣ ᱛᱮᱱᱟᱜ ᱡᱤᱱᱤᱥ ᱢᱮᱱᱟᱜᱼᱟ, ᱛᱚ ᱵᱟᱯᱞᱟ ᱚᱲᱟᱜ ᱨᱮ ᱦᱚᱨᱚᱜ ᱤᱫᱤ ᱦᱩᱭ ᱞᱮᱱᱟ, ᱚᱱᱟ ᱠᱚ ᱪᱮᱫ ᱦᱚᱸ ᱵᱟᱝ ᱥᱟᱯᱷᱟ ᱦᱩᱭ ᱠᱟᱱᱟ᱾ ᱛᱚ ᱚᱱᱟ ᱠᱚ ᱤᱧ ᱥᱟᱯᱷᱟᱭᱤᱧ, ᱛᱚ ᱡᱚᱵᱮ ᱠᱟᱜ ᱤᱧ ᱦᱟᱸᱜ᱾ ᱛᱚ ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ ᱪᱮᱫ ᱠᱚᱧ ᱪᱤᱠᱟᱹᱭᱮᱫᱟ᱾ ᱛᱚ ᱱᱚᱣᱟ ᱢᱟᱹᱨᱤᱪ ᱠᱷᱟᱹᱡᱟᱹᱲᱤ ᱥᱟᱞᱟᱜ ᱤᱧ ᱡᱚᱢ ᱮᱫᱟ᱾ ᱢᱚᱱᱮ ᱞᱤᱫᱤᱧ ᱦᱚᱭᱛᱳ ᱩᱱᱟᱹᱜ ᱫᱚ ᱵᱟᱝ ᱡᱷᱟᱞᱟ, ᱵᱟᱵᱟ ᱨᱮ ᱪᱮᱫ ᱡᱷᱟᱞ! ᱵᱟᱹᱵᱩ ᱛᱟᱹᱞᱤᱧ ᱫᱚ ᱠᱷᱟᱹᱡᱟᱹᱲᱤ ᱜᱮᱞᱤᱧ ᱡᱚᱢ ᱮᱫᱟ᱾ ᱵᱟᱹᱵᱩ ᱟᱡ ᱵᱟ ᱫᱚ ᱩᱱᱤ ᱠᱷᱟᱹᱡᱟᱹᱲᱤ ᱫᱚ ᱵᱟᱭ ᱠᱩᱥᱤᱭᱟᱜᱼᱟ, ᱞᱟᱹᱭᱟ ᱨᱩᱴᱤ᱾ ᱱᱤᱛᱚᱜ ᱫᱚ ᱚᱠᱚᱭ ᱵᱟᱭ ᱨᱩᱴᱤ? 8ᱴᱟ ᱵᱟᱡᱟᱣ ᱮᱱᱟ, ᱛᱤᱨᱮᱢ ᱨᱩᱴᱤᱭᱟ? ᱟᱨᱦᱚᱸ ᱛᱤᱨᱮ ᱫᱟᱠᱟ ᱠᱚᱢ ᱤᱥᱤᱱᱟ? ᱡᱚᱢ ᱢᱮ᱾ ᱫᱚᱢᱮ ᱡᱷᱟᱞ ᱠᱤᱫᱤᱧᱟ ᱱᱚᱣᱟ ᱢᱟᱹᱨᱤᱪ ᱫᱚ᱾ ᱛᱚ ᱟᱨ ᱟᱞᱮ ᱜᱟᱯᱟ ᱫᱚ ᱫᱤᱥᱚᱢ ᱚᱲᱟᱜ ᱞᱮ ᱪᱟᱞᱟᱜ ᱞᱟᱹᱜᱤᱫᱼᱟ᱾ ᱛᱚ ᱵᱟᱦᱟ ᱠᱚ ᱫᱤᱱ ᱟᱠᱟᱫ ᱛᱟᱞᱮᱭᱟ, ᱜᱟᱯᱟ ᱫᱚ ᱵᱟᱠᱚ ᱵᱟᱦᱟᱜ ᱠᱟᱱᱟ᱾ ᱛᱚ ᱜᱟᱯᱟ ᱫᱚᱞᱮ ᱥᱮᱱ ᱟᱹᱭᱩᱵᱚᱜᱼᱟ᱾ ᱛᱚ ᱜᱟᱯᱟ ᱫᱚ ᱩᱢᱩᱜ ᱟᱠᱚ, ᱟᱨ ᱢᱮᱭᱟᱝ ᱫᱚ ᱥᱟᱹᱨᱫᱤ᱾ ᱛᱚ ᱡᱚᱛᱚ ᱦᱚᱲ ᱜᱮ ᱦᱤᱡᱩᱜ ᱛᱟᱵᱚᱱ ᱯᱮ ᱧᱮᱞ ᱟᱞᱮ ᱟᱹᱛᱩ ᱵᱟᱦᱟ ᱵᱚᱸᱜᱟ᱾ ᱛᱚ ᱪᱟᱞᱟᱜ ᱟᱞᱮ ᱦᱟᱸᱜ ᱜᱟᱯᱟ, ᱜᱟᱯᱟ ᱫᱚ ᱥᱳᱢᱵᱟᱨ ᱠᱟᱱᱟ᱾ ᱢᱚᱝᱜᱚᱞᱵᱟᱨ ᱠᱚ ᱥᱟᱹᱨᱫᱤᱜ ᱛᱟᱞᱮᱭᱟ, ᱥᱟᱹᱨᱫᱤ ᱢᱟᱦᱟ ᱫᱚ ᱢᱚᱝᱜᱚᱞᱵᱟᱨ᱾ ᱛᱚ ᱱᱚᱜᱼᱚᱭ ᱤᱧ ᱤᱱᱰᱟᱠᱥᱮᱱ ᱳᱵᱷᱮᱱ ᱨᱮ ᱫᱟᱠᱟᱧ ᱪᱚᱸᱫᱟᱭᱮᱫᱟ᱾ ᱛᱚ ᱤᱧᱟᱹᱜ ᱜᱮᱥ ᱠᱟᱹᱴᱤᱡ ᱠᱚᱢ ᱜᱮᱭᱟ, ᱛᱚ ᱚᱱᱟᱛᱮ, ᱟᱨ ᱱᱚᱣᱟ ᱫᱚ ᱟᱹᱰᱤ ᱞᱚᱜᱚᱱ ᱦᱩᱭᱩᱜᱼᱟ᱾ ᱤᱧᱟᱹᱜ ᱜᱮᱥ ᱦᱚᱸ ᱵᱟᱧᱪᱟᱜ ᱛᱤᱧᱟᱹ ᱟᱨ ᱫᱟᱠᱟ ᱤᱥᱤᱱ ᱦᱚᱸ ᱦᱩᱭᱩᱜ ᱛᱤᱧᱟᱹ᱾ ᱢᱟᱡᱷᱮ ᱢᱚᱫᱽᱫᱷᱮ ᱫᱚᱧ ᱪᱚᱸᱫᱟᱭ ᱜᱮᱭᱟ ᱱᱚᱣᱟ ᱨᱮᱜᱮ, ᱟᱹᱰᱤ ᱞᱚᱜᱚᱱ ᱦᱩᱭᱩᱜᱼᱟ᱾ ᱪᱟᱣᱞᱮ ᱫᱚᱧ ᱟᱹᱨᱩᱵ ᱟᱹᱜᱩ ᱠᱟᱫᱟ, ᱟᱹᱨᱩᱵ ᱠᱟᱛᱮᱧ ᱫᱚᱦᱚ ᱠᱟᱫᱟ ᱪᱟᱣᱞᱮ᱾ ᱛᱚ ᱪᱟᱣᱞᱮᱧ ᱠᱷᱟᱸᱡᱚᱭᱟ ᱱᱤᱛᱚᱜ ᱫᱚ᱾ ᱛᱚ ᱤᱧ ᱱᱚᱜᱼᱚᱭ 160 ᱨᱮᱧ ᱫᱚᱦᱚ ᱠᱟᱫᱟ᱾ ᱛᱚ ᱟᱯᱮ ᱡᱩᱫᱤ ᱯᱮ ᱢᱚᱱᱮᱭᱟ ᱛᱚ ᱵᱮᱥᱤ ᱯᱟᱣᱟᱨ ᱦᱚᱸᱯᱮ ᱫᱚᱦᱚ ᱫᱟᱲᱮᱭᱟᱜᱼᱟ᱾ ᱛᱚ ᱤᱧ ᱫᱚ ᱱᱤᱝᱠᱟᱹ, ᱱᱤᱭᱟᱹ ᱜᱮ ᱡᱚᱛᱷᱮᱥᱴᱚ᱾ ᱱᱤᱭᱟᱹ ᱛᱮᱜᱮ ᱱᱚᱜᱼᱚᱭ ᱛᱤᱱᱟᱹᱜ ᱞᱚᱜᱚᱱ ᱫᱟᱜ ᱞᱚᱞᱚᱭᱮᱱᱟ, ᱯᱩᱨᱟᱹ ᱞᱚᱞᱚ ᱩᱛᱟᱹᱨ ᱠᱟᱱᱟ᱾ ᱛᱚ ᱱᱩᱠᱩ ᱦᱟᱹᱠᱩᱭ ᱦᱟᱛᱟᱣ ᱟᱹᱜᱩ ᱟᱠᱟᱫ ᱠᱚᱣᱟ, ᱱᱩᱠᱩ ᱜᱮ ᱱᱤᱛᱚᱜ ᱤᱧ ᱟᱹᱨᱩᱵ ᱥᱟᱯᱷᱟ ᱠᱚᱣᱟ᱾ ᱟᱨ ᱛᱮᱦᱮᱧ ᱫᱚ ᱨᱚᱵᱤᱵᱟᱨ ᱫᱤᱱ ᱛᱚ, ᱚᱱᱟ ᱠᱷᱟᱹᱛᱤᱨ ᱟᱡ ᱜᱮ ᱵᱟᱡᱟᱨ ᱟᱹᱜᱩ ᱠᱮᱜᱼᱟᱭ᱾ ᱛᱚ ᱱᱩᱠᱩᱧ ᱥᱟᱞᱟ ᱞᱮᱠᱚ ᱜᱮ, ᱥᱟᱞᱟ ᱜᱮᱭᱟ ᱠᱚ, ᱜᱮᱫ ᱜᱮᱭᱟ ᱠᱚ, ᱛᱚ ᱟᱨ ᱠᱟᱹᱴᱤᱡ ᱟᱹᱨᱩᱵ ᱠᱚᱣᱟᱧ᱾ ᱛᱚ ᱱᱚᱜᱼᱚᱭ ᱛᱩᱯᱩ ᱥᱟᱯᱷᱟ ᱠᱟᱛᱮ ᱱᱤᱛᱚᱜ ᱫᱟᱠᱟᱧ ᱡᱚᱢ ᱫᱟ᱾ ᱟᱨ ᱱᱤᱛᱚᱜ 1ᱴᱟ ᱵᱟᱡᱟᱜ ᱠᱟᱱᱟ᱾ ᱛᱚ ᱮᱱᱟᱝᱟᱜ ᱩᱛᱩ ᱱᱚᱜᱼᱚᱭ ᱦᱟᱹᱠᱩ ᱩᱛᱩ, ᱮᱱᱟᱝ ᱜᱮᱯᱮ ᱧᱮᱞ ᱠᱮᱫᱟ ᱦᱟᱹᱠᱩᱧ ᱟᱹᱨᱩᱵ ᱠᱮᱫ ᱠᱚᱣᱟ, ᱩᱛᱩ ᱠᱮᱫ ᱠᱚᱣᱟᱹᱧ᱾ ᱛᱚ ᱱᱚᱜᱼᱚᱭ ᱱᱚᱣᱟ ᱫᱚ ᱵᱤᱞᱟᱹᱛᱤ ᱪᱟᱴᱱᱤ, ᱵᱤᱞᱟᱹᱛᱤ, ᱫᱷᱚᱱᱤ ᱯᱟᱛᱟ, ᱠᱟᱸᱪᱟ ᱞᱚᱝᱠᱟ, ᱨᱚᱥᱩᱱ ᱫᱤᱭᱮ ᱱᱚᱣᱟ ᱢᱤᱫ ᱴᱷᱮᱱᱤᱧ ᱨᱤᱫ ᱠᱟᱫᱟ᱾ ᱟᱨ ᱱᱚᱜᱼᱚᱭ ᱥᱚᱥᱟ᱾ ᱛᱚ ᱱᱚᱣᱟ ᱜᱮ ᱡᱚᱢ ᱦᱩᱭ ᱞᱮᱱ ᱜᱮ, ᱛᱮᱦᱮᱧᱟᱜ ᱢᱮᱱᱩ ᱫᱚ ᱱᱚᱣᱟ ᱜᱮ᱾ ᱛᱚ ᱡᱚᱢ ᱦᱩᱭ ᱞᱮᱱ ᱜᱮ᱾ ᱪᱮᱫᱟᱜ ᱥᱮ ᱥᱩᱫᱷᱩ ᱦᱟᱹᱠᱩ ᱩᱛᱩ ᱠᱷᱟᱱ ᱫᱚ ᱩᱱᱟᱹᱜ ᱵᱷᱟᱜᱮ ᱵᱟᱝ ᱵᱩᱡᱷᱟᱹᱣ ᱠᱚᱜᱼᱟ, ᱚᱱᱟ ᱥᱟᱶᱛᱮ ᱪᱟᱴᱱᱤ ᱢᱮᱱᱟᱜᱼᱟ, ᱟᱨᱚ ᱵᱷᱟᱜᱮ ᱵᱩᱡᱷᱟᱹᱜ ᱠᱟᱱᱟ, ᱡᱷᱟᱞ ᱡᱷᱟᱞ ᱵᱮᱥ᱾ ᱛᱚ ᱤᱧᱟᱹᱜ ᱱᱚᱜᱼᱚᱭ ᱫᱟᱠᱟ ᱡᱚᱢ ᱦᱩᱭᱮᱱ ᱛᱤᱧᱟ᱾ ᱛᱚ ᱫᱟᱠᱟ ᱡᱚᱢ ᱠᱟᱛᱮ ᱪᱮᱫ ᱮᱢ ᱪᱤᱠᱟᱹᱭᱟ? ᱟᱫᱚ ᱱᱤᱛᱚᱜ ᱡᱟ ᱥᱤᱛᱩᱝ ᱠᱟᱫᱟᱭ, ᱵᱩᱡᱷᱟᱹᱣ ᱜᱮᱭᱟ ᱯᱮ ᱪᱮᱫᱠᱟ ᱥᱤᱛᱩᱝ ᱠᱟᱫᱟᱭ᱾ ᱛᱚ ᱱᱤᱛᱚᱜ ᱫᱚ ᱠᱟᱹᱴᱤᱡ ᱪᱮᱫ ᱮᱢ ᱪᱤᱠᱟᱹᱭᱟ? ᱟᱫᱚ ᱨᱮᱥᱴ ᱦᱩᱭᱩᱜᱼᱟ, ᱜᱤᱛᱤᱡ ᱦᱩᱭᱩᱜᱼᱟ, ᱠᱟᱹᱴᱤᱡ ᱜᱤᱛᱤᱡ ᱠᱚᱜ ᱦᱩᱭᱩᱜᱼᱟ᱾ ᱪᱮᱫ ᱮᱢ ᱪᱤᱠᱟᱹ ᱵᱟᱲᱟᱭᱟ? ᱟᱫᱚ ᱡᱟ ᱥᱤᱛᱩᱝ᱾ ᱛᱚ ᱪᱚᱞᱚ ᱛᱚᱵᱮ, ᱟᱨ ᱢᱤᱫ ᱜᱷᱟᱹᱲᱤᱡ ᱯᱚᱨᱮ ᱟᱨᱦᱚᱸ ᱵᱚᱱ ᱧᱟᱯᱟᱢᱟ᱾ ᱛᱚ ᱠᱟᱹᱴᱤᱡ ᱜᱤᱛᱤᱡ ᱵᱟᱲᱟ ᱦᱩᱭ ᱞᱮᱱ ᱜᱮ, ᱡᱟ ᱥᱤᱛᱩᱝ ᱠᱟᱱᱟ, ᱵᱟᱭᱨᱮ ᱩᱰᱩᱝ ᱦᱚᱸ ᱢᱟᱱᱮ ᱵᱚᱛᱚᱨ ᱜᱮᱢ ᱵᱩᱡᱷᱟᱹᱣᱟ ᱱᱩᱱᱟᱹᱜ ᱥᱤᱛᱩᱝ ᱫᱚ᱾ ᱛᱟᱨᱟᱥᱤᱧ ᱵᱮᱲᱟ ᱟᱨᱦᱚᱸ ᱵᱚᱱ ᱧᱟᱯᱟᱢᱟ᱾ ᱛᱚ ᱱᱚᱜᱼᱚᱭ ᱯᱩᱨᱟᱹᱯᱩᱨᱤᱧ ᱨᱮᱰᱤ ᱠᱟᱱᱟ᱾ ᱛᱚ ᱟᱹᱰᱤ ᱜᱷᱟᱹᱲᱤᱡ ᱯᱚᱨᱮ ᱟᱨᱚ ᱟᱯᱮ ᱠᱚ ᱥᱟᱞᱟᱜ ᱤᱧ ᱧᱟᱯᱟᱢ ᱮᱱᱟ᱾ ᱛᱤᱠᱤᱱ ᱵᱮᱲᱟ ᱢᱟᱯᱮ ᱵᱩᱡᱷᱟᱹᱣᱮᱫ ᱜᱮᱭᱟ ᱪᱮᱫ ᱞᱮᱠᱟᱭ ᱥᱤᱛᱩᱝ ᱮᱫᱟ, ᱛᱚ ᱵᱟᱭᱨᱮ ᱥᱮᱫ ᱩᱰᱩᱝ ᱵᱟᱢ ᱫᱟᱲᱮᱭᱟᱜᱼᱟ᱾ ᱚᱱᱟ ᱠᱷᱟᱹᱛᱤᱨ ᱱᱚᱜᱼᱚᱭ ᱱᱤᱛᱚᱜ ᱟᱨᱦᱚᱸ ᱯᱷᱨᱮᱥ ᱠᱟᱛᱮ ᱤᱧ ᱱᱤᱛᱚᱜ ᱪᱟᱞᱟᱜ ᱠᱟᱹᱱᱟᱹᱧ ᱵᱟᱡᱟᱨ᱾ ᱛᱚ ᱱᱚᱜᱼᱚᱭ ᱠᱤᱪᱷᱩ ᱠᱟᱹᱢᱤ ᱵᱟᱹᱠᱤ ᱢᱮᱱᱟᱜᱼᱟ᱾ ᱛᱚ ᱠᱟᱹᱢᱤ ᱵᱚᱞᱛᱮ ᱱᱚᱣᱟ ᱢᱤᱫᱴᱟᱝ ᱵᱞᱟᱣᱩᱡᱽ ᱢᱮᱱᱟᱜᱼᱟ, ᱛᱚ ᱚᱱᱟᱧ ᱥᱤᱞᱟᱭ ᱟᱹᱜᱩᱭ ᱛᱤᱧ ᱞᱟᱹᱜᱤᱫᱼᱟ, ᱪᱮᱫᱟᱜ ᱥᱮ ᱜᱟᱯᱟ ᱫᱚ ᱦᱟᱸᱜ ᱫᱤᱥᱚᱢ ᱚᱲᱟᱜ ᱞᱮ ᱪᱟᱞᱟᱜ ᱞᱟᱹᱜᱤᱫᱼᱟ᱾ ᱛᱚ ᱵᱟᱦᱟᱜ ᱞᱟᱹᱜᱤᱫ ᱟᱞᱮ, ᱛᱚ ᱞᱟᱦᱟ ᱠᱷᱚᱱᱟᱜ ᱜᱮ ᱵᱟᱢ ᱥᱟᱹᱛ ᱥᱟᱯᱲᱟᱣ ᱞᱮᱱᱠᱷᱟᱱ ᱫᱚ ᱵᱟᱝ ᱜᱟᱱᱚᱜᱼᱟ᱾ ᱜᱟᱯᱟ ᱫᱚ ᱦᱟᱸᱜ ᱴᱟᱭᱤᱢ ᱵᱟᱹᱧ ᱧᱟᱢᱟ, ᱪᱮᱫᱟᱜ ᱥᱮ ᱛᱟᱨᱟᱥᱤᱧ ᱱᱤᱛᱚᱜ ᱥᱚᱢᱚᱭ ᱜᱮ ᱦᱟᱸᱜ ᱞᱮ ᱪᱟᱞᱟᱜᱼᱟ᱾ ᱛᱚ ᱛᱤᱠᱤᱱ ᱵᱮᱲᱟ ᱢᱟ ᱦᱟᱱᱟ ᱱᱟᱣᱟ ᱠᱟᱹᱢᱤ ᱛᱟᱦᱮᱱᱟ, ᱫᱟᱠᱟ ᱩᱛᱩ ᱤᱥᱤᱱ ᱟᱨ ᱮᱢᱟᱱ ᱛᱮᱱᱟᱜ ᱠᱟᱹᱢᱤ ᱠᱚ ᱛᱟᱦᱮᱱᱟ᱾ ᱛᱚ ᱪᱚᱞᱚ ᱛᱚᱵᱮ ᱵᱟᱡᱟᱨ ᱪᱟᱞᱟᱣ ᱦᱩᱭ ᱞᱮᱱ ᱜᱮ᱾ ᱛᱚ ᱱᱚᱜᱼᱚᱭ ᱪᱟᱞᱟᱜ ᱠᱟᱹᱱᱟᱹᱧ, ᱫᱚᱢᱮᱧ ᱡᱟᱹᱯᱤᱫ ᱞᱮᱫᱟ, ᱯᱩᱨᱟᱹ ᱢᱮᱫ ᱠᱚ ᱯᱷᱩᱞᱟᱹ ᱯᱷᱩᱞᱟᱹ ᱧᱮᱞᱚᱜ ᱠᱟᱱ ᱛᱤᱧᱟ᱾ ᱟᱨ ᱮᱠᱞᱟ ᱜᱤᱧ ᱦᱤᱡᱩᱜ ᱠᱟᱱᱟ, ᱵᱟᱹᱵᱩ ᱛᱟᱹᱠᱤᱱ ᱫᱚ ᱵᱟᱹᱠᱤᱱ ᱦᱤᱡᱩᱜᱼᱟ, ᱞᱟᱹᱭ ᱫᱟᱹᱠᱤᱱ ᱟᱹᱞᱤᱧ ᱫᱚ ᱡᱟᱦᱟᱱᱟᱜ ᱜᱮ ᱟᱹᱜᱩ ᱟᱹᱞᱤᱧ ᱢᱮ᱾ ᱟᱨ ᱢᱤᱫ ᱜᱷᱩᱲᱤ ᱫᱚ ᱤᱧᱟᱹᱜ ᱫᱚᱨᱠᱟᱨ ᱜᱮ ᱫᱚ, ᱚᱱᱟ ᱠᱷᱟᱹᱛᱤᱨ ᱜᱮ ᱵᱟᱹᱠᱤᱱ ᱦᱤᱡᱩᱜ ᱠᱟᱱᱟ᱾ ᱡᱚᱛᱚ ᱦᱚᱲᱟᱜ ᱫᱚᱨᱠᱟᱨ ᱠᱟᱱᱟ ᱢᱤᱫᱴᱟᱝ ᱠᱟᱛᱷᱟ, ᱢᱤᱫᱴᱟᱝ ᱵᱞᱟᱣᱩᱡᱽ ᱥᱤᱞᱟᱹᱭ, ᱛᱚ ᱚᱱᱟ ᱠᱷᱟᱹᱛᱤᱨ ᱜᱮ ᱟᱫᱚ᱾ ᱟᱨ ᱵᱟᱹᱵᱩ ᱦᱚᱸ ᱵᱟᱹᱧ ᱦᱚᱨᱚᱵᱚᱨᱚ ᱞᱮᱫᱮᱭᱟ, ᱦᱟᱱᱮ ᱜᱤᱛᱤᱡ ᱠᱟᱱᱟᱭ, ᱡᱟᱹᱯᱤᱫ ᱠᱷᱚᱱᱟᱜ ᱱᱮᱜᱼᱮ ᱜᱮ ᱵᱮᱨᱮᱫ ᱠᱟᱱᱟᱭ᱾ ᱛᱚ ᱢᱤᱛᱟᱹᱧ ᱠᱟᱱᱟ ᱠᱤᱱ, "ᱛᱟᱦᱞᱮ ᱟᱢ ᱜᱮ ᱪᱟᱞᱟᱣ ᱦᱤᱡᱩᱜ ᱢᱮ ᱫᱩ ᱞᱚᱜᱚᱱ᱾" ᱮᱛᱚ ᱠᱷᱟᱨᱟᱯ ᱵᱩᱡᱷᱟᱹᱜ ᱠᱟᱱᱟ ᱥᱮ, ᱱᱮᱜᱼᱮ ᱱᱮᱛᱟᱨ ᱫᱤᱱ ᱫᱚ ᱮᱛᱚ ᱠᱷᱟᱨᱟᱯ ᱵᱩᱡᱷᱟᱹᱜᱼᱟ, ᱪᱮᱫᱟᱜ ᱥᱮ ᱯᱩᱨᱟᱹ ᱫᱟᱨᱮ ᱥᱟᱠᱟᱢ ᱧᱩᱨᱩᱜᱼᱟ ᱟᱨ ᱜᱟᱡᱤ ᱦᱚᱭᱟᱭ᱾ ᱛᱚ ᱛᱤᱠᱤᱱ ᱵᱮᱲᱟ ᱫᱚ ᱫᱚᱢᱮ ᱦᱚᱭ᱾ ᱛᱚ ᱱᱚᱜᱼᱚᱭ ᱵᱟᱡᱟᱨ ᱠᱷᱚᱱᱤᱧ ᱨᱩᱣᱟᱹᱲ ᱦᱮᱡ ᱮᱱᱟ᱾ ᱛᱚ ᱯᱟᱯᱲᱤᱧ ᱟᱹᱜᱩ ᱛᱚᱨᱟ ᱟᱠᱟᱫᱼᱟ ᱵᱟᱹᱵᱩ ᱞᱟᱹᱜᱤᱫ ᱟᱨ ᱥᱤᱸᱜᱟᱹᱲᱟ᱾ ᱢᱟ ᱠᱷᱩᱞᱟᱹᱣ ᱵᱤᱱ ᱚᱱᱟ᱾ ᱢᱟ ᱟᱹᱜᱩᱧ ᱟᱹᱜᱩᱣᱟᱵᱤᱱᱟ, ᱟᱨᱚ ᱚᱱᱟ ᱦᱚᱸ ᱤᱧ ᱡᱚᱛᱚ ᱠᱷᱩᱞᱟᱹᱣ ᱛᱤᱧᱟᱹ᱾ ᱯᱟᱯᱲᱤ ᱴᱟᱜ ᱟᱹᱰᱤ ᱪᱮᱦᱨᱟ ᱵᱮᱱᱟᱣ ᱠᱟᱫᱟ, ᱟᱹᱰᱤ ᱵᱷᱟᱜᱮ ᱵᱩᱡᱷᱟᱹᱜ ᱠᱟᱱᱟ᱾ পাপড়ির স্বামীর নাম কি বলো? ᱪᱮᱫ? পাপড়ির স্বামীর নাম কি? ᱤᱧ ᱪᱮᱫ ᱤᱧ ᱵᱟᱲᱟᱭᱟ? পাপড়। পাপড়। ᱯᱟᱯᱚᱲ᱾ ᱯᱟᱯᱲᱤ ᱥᱟᱢᱤᱨ ᱱᱟᱢ ᱯᱟᱯᱚᱲ᱾ ᱚᱱᱠᱟ ᱦᱚᱲ ᱞᱟᱹᱭᱫᱟ ᱩᱱᱤ᱾ ᱢᱤᱫᱴᱟᱝ ᱵᱞᱟᱣᱩᱡᱽ ᱥᱤᱞᱟᱭ ᱮᱢ ᱞᱮᱫᱟ ᱟᱨ ᱚᱠᱟᱴᱟᱜ ᱵᱞᱟᱣᱩᱡᱽ ᱥᱤᱞᱟᱭ ᱮᱢ ᱞᱮᱫᱟ ᱚᱱᱟ ᱟᱯᱮᱧ ᱫᱮᱠᱷᱟᱣ ᱟᱯᱮ ᱠᱟᱱᱟ᱾ ᱛᱚ ᱱᱚᱜᱼᱚᱭ ᱱᱚᱣᱟᱴᱟᱜ ᱵᱞᱟᱣᱩᱡᱽ ᱥᱤᱞᱟᱭ ᱮᱢ ᱞᱮᱫ ᱛᱟᱦᱮᱸᱜᱼᱟ᱾ ᱛᱚ ᱪᱮᱫᱠᱟ ᱧᱮᱞᱚᱜ ᱠᱟᱱᱟ ᱠᱚᱢᱮᱱᱴ ᱛᱟᱵᱚᱱ ᱯᱮ᱾ ᱟᱨ ᱱᱚᱣᱟ ᱫᱚ ᱤᱧ ᱫᱚ ᱫᱚᱠᱟᱱ ᱨᱮᱫᱚ ᱵᱟᱹᱧ ᱦᱟᱛᱟᱣ ᱠᱟᱫᱟ, ᱚᱱᱞᱟᱭᱤᱱ ᱛᱮᱧ ᱚᱨᱰᱟᱨ ᱞᱮᱫ ᱛᱟᱦᱮᱸᱜᱼᱟ᱾ ᱛᱚ ᱟᱹᱰᱤ ᱢᱟᱨᱟᱝ ᱥᱟᱭᱤᱡᱽ, ᱧᱮᱞ ᱫᱟᱲᱮᱭᱟᱜ ᱠᱟᱱᱟ ᱯᱮ ᱛᱚ ᱯᱩᱨᱟᱹ ᱟᱹᱰᱤ ᱢᱟᱨᱟᱝᱟ᱾ ᱛᱚ ᱚᱱᱟ ᱠᱷᱟᱹᱛᱤᱨ ᱠᱟᱹᱴᱤᱡ ᱥᱤᱞᱟᱭ ᱮᱢ ᱞᱮᱫ ᱛᱟᱦᱮᱸᱜᱼᱟ, ᱥᱤᱞᱟᱭ ᱟᱹᱜᱩ ᱦᱚᱪᱚ ᱠᱟᱹᱫᱟᱹᱧ᱾ ᱛᱚ ᱱᱚᱣᱟ ᱵᱞᱟᱣᱩᱡᱽ ᱪᱮᱫᱠᱟ ᱧᱮᱞᱚᱜ ᱠᱟᱱᱟ ᱠᱚᱢᱮᱱᱴ ᱛᱟᱵᱚᱱ ᱯᱮ᱾ ᱟᱨ ᱱᱚᱣᱟ ᱜᱮ ᱤᱧ ᱵᱟᱦᱟ ᱨᱤᱧ ᱦᱚᱨᱚᱜᱟ ᱦᱟᱸᱜ, ᱱᱚᱣᱟ ᱵᱞᱟᱣᱩᱡᱽ ᱜᱮ᱾ ᱪᱮᱫᱟᱜ ᱥᱮ ᱟᱞᱮ ᱥᱮᱫ ᱫᱚ ᱱᱟᱭᱠᱮ ᱡᱚᱠᱷᱚᱱ ᱠᱚ ᱤᱫᱤᱭᱮᱭᱟ ᱩᱱ ᱫᱚ ᱡᱚᱛᱚ ᱦᱚᱲ ᱜᱮ ᱞᱟᱞ ᱯᱟᱲ ᱥᱟᱫᱟ ᱥᱟᱹᱲᱤ ᱟᱨ ᱟᱨᱟᱜ ᱵᱞᱟᱣᱩᱡᱽ ᱦᱚᱨᱚᱜ ᱦᱩᱭᱩᱜᱼᱟ᱾ ᱟᱨᱟᱜ ᱵᱟᱠᱷᱟᱱ ᱦᱚᱸ ᱢᱟᱱᱮ ᱦᱚᱸᱜᱼᱚ ᱱᱚᱝᱠᱟ ᱟᱨᱠᱤ ᱥᱟᱫᱟᱣᱟᱜ᱾ ᱛᱚ ᱚᱱᱟᱜᱮ ᱟᱞᱮ ᱥᱮᱫ ᱨᱮᱱᱟᱜ ᱱᱤᱭᱚᱢ ᱫᱚ᱾ ᱡᱚᱠᱷᱚᱱ ᱱᱟᱭᱠᱮ ᱢᱟᱱᱮ ᱤᱫᱤᱭᱮᱭᱟᱠᱚ ᱡᱟᱦᱮᱨ ᱛᱮ ᱦᱟᱸᱜ, ᱛᱚ ᱩᱱ ᱥᱚᱢᱚᱭ ᱫᱚ ᱱᱚᱝᱠᱟ ᱟᱨᱟᱜ ᱵᱞᱟᱣᱩᱡᱽ ᱟᱨ ᱯᱩᱸᱰ ᱥᱟᱹᱲᱤ, ᱥᱟᱫᱟ ᱥᱟᱹᱲᱤ ᱟᱨᱠᱤ, ᱞᱟᱞ ᱯᱟᱲ ᱡᱟᱦᱟᱸ ᱥᱟᱫᱟ ᱥᱟᱹᱲᱤ ᱛᱟᱦᱮᱱᱟ, ᱚᱱᱟᱴᱟᱜ ᱦᱚᱨᱚᱜ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ, ᱪᱮᱫᱟᱜ ᱥᱮ ᱤᱧ ᱟᱨᱚ ᱱᱤᱛᱚᱜ ᱫᱟᱠᱟ ᱩᱛᱩ ᱠᱚ ᱤᱥᱤᱱ ᱦᱩᱭᱩᱜ ᱛᱤᱧᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱮᱦᱮᱧᱟᱜ, ᱛᱚ ᱞᱟᱭᱤᱠ, ᱥᱮᱭᱟᱨ, ᱠᱚᱢᱮᱱᱴ ᱯᱮ᱾ ᱟᱨ ᱚᱠᱚᱭ ᱠᱚ ᱤᱧ ᱯᱳᱭᱞᱳ ᱫᱷᱟᱣ ᱯᱮ ᱧᱮᱞᱤᱧ ᱠᱷᱟᱱ ᱫᱚ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱛᱚ ᱢᱟ ᱛᱚᱵᱮ ᱱᱚᱝᱠᱟ ᱜᱮ, ᱛᱚ ᱟᱨᱦᱚᱸ ᱵᱚᱱ ᱧᱟᱯᱟᱢᱟ ᱯᱚᱨᱮ ᱵᱷᱤᱰᱤᱭᱳ ᱨᱮ᱾ ᱴᱟᱴᱟ᱾